Hi guys, good afternoon everyone and welcome to the channel LS Hirla Vlog. So friends, you are most welcome to my brand new vlog. ᱛᱚ ᱜᱟᱛᱮ ᱠᱚ, ᱱᱚᱣᱟ ᱟᱹᱪᱩᱨ ᱵᱮᱞᱟ ᱨᱮ ᱡᱚᱛᱚ ᱠᱚ ᱤᱧᱟᱹᱜ LS ᱦᱤᱨᱞᱟᱹ ᱯᱟᱦᱴᱟ ᱥᱮᱫ ᱠᱷᱚᱱ ᱥᱟᱹᱜᱩᱱ ᱡᱚᱦᱟᱨ᱾ ᱟᱥᱚᱜ ᱠᱟᱹᱱᱟᱹᱧ ᱱᱟᱯᱟᱭ ᱜᱮᱭᱟ ᱯᱮ ᱯᱟᱥᱮᱡ, ᱟᱨ ᱤᱧ ᱦᱚᱸ ᱱᱟᱯᱟᱭ ᱜᱮ ᱢᱤᱱᱟᱹᱧᱟ᱾ ᱛᱚ ᱜᱟᱛᱮ ᱠᱚ, ᱛᱮᱦᱮᱧ ᱱᱚᱣᱟ ᱱᱟᱣᱟ ᱵᱨᱮᱱᱰ ᱱᱤᱭᱩ ᱵᱞᱚᱜ ᱨᱮ ᱡᱚᱛᱚ ᱠᱚᱧ ᱟᱛᱟᱝ ᱫᱟᱨᱟᱢᱮᱫ ᱵᱚᱱ ᱠᱟᱱᱟ᱾ ᱛᱮᱦᱮᱧ ᱫᱚ ᱢᱤᱫ ᱡᱟᱭᱜᱟᱧ ᱦᱮᱡ ᱟᱠᱟᱱᱟ᱾ ᱟᱨ ᱱᱚᱸᱰᱮ ᱫᱚ ᱟᱹᱰᱤ ᱜᱷᱟᱴᱟᱢᱳᱨ ᱵᱚᱞ ᱠᱷᱮᱞᱟ ᱦᱩᱭᱩᱜ ᱠᱟᱱᱟ, ᱚᱱᱟ ᱵᱚᱞ ᱠᱷᱮᱞᱟ ᱧᱮᱞᱤᱧ ᱦᱮᱡ ᱟᱠᱟᱱᱟ᱾ ᱟᱨ ᱱᱚᱣᱟ ᱨᱮᱭᱟᱜ ᱮᱰᱨᱮᱥ ᱤᱧ ᱧᱮᱞ ᱦᱚᱪᱚ ᱵᱚᱱᱟ, ᱚᱠᱟᱨᱮᱧ ᱦᱮᱡ ᱟᱠᱟᱱᱟ᱾ ᱛᱚ ᱜᱟᱛᱮ ᱠᱚ, ᱱᱚᱣᱟ ᱨᱮᱭᱟᱜ ᱴᱷᱤᱠᱟᱹᱱᱟ ᱫᱚ ᱦᱚᱸᱜᱼᱚ ᱱᱚᱣᱟ ᱠᱟᱱᱟ, ᱦᱟᱨᱟᱯᱚᱛᱟᱹ ᱢᱤᱥᱚᱱ᱾ ᱟᱫᱚ ᱚᱱᱟᱛᱮ ᱱᱮᱦᱚᱨᱤᱧ ᱫᱚᱦᱚᱭᱮᱫᱟ, ᱡᱮᱢᱚᱱ ᱱᱚᱣᱟ ᱵᱷᱤᱰᱤᱭᱳ ᱦᱟᱸᱜ ᱮᱛᱚᱦᱚᱵ ᱠᱷᱚᱱ ᱢᱩᱪᱟᱹᱫ ᱫᱷᱟᱹᱵᱤᱡ ᱛᱮ ᱧᱮᱞ ᱛᱟᱵᱚᱱ ᱯᱮ, ᱟᱨ ᱢᱩᱪᱟᱹᱫ ᱨᱮ ᱡᱩᱫᱤ ᱯᱮ ᱠᱩᱥᱤᱭᱟᱜ ᱠᱷᱟᱡ ᱞᱟᱭᱤᱠ ᱯᱮ, ᱥᱮᱭᱟᱨ ᱯᱮ, ᱠᱚᱢᱮᱱᱴ ᱯᱮ, ᱟᱨ ᱡᱩᱫᱤ ᱡᱟᱦᱟᱸᱭ ᱤᱧᱟᱹᱜ ᱪᱮᱱᱮᱞ LS ᱦᱤᱨᱞᱟᱹ ᱯᱟᱦᱴᱟ ᱨᱮᱯᱮ ᱱᱟᱣᱟ ᱠᱷᱟᱱ ᱫᱚ ᱫᱟᱭᱟ ᱠᱟᱛᱮ ᱦᱟᱸᱜ ᱪᱮᱱᱮᱞ ᱥᱟᱵᱥᱠᱨᱟᱭᱤᱵ ᱯᱮ᱾ ᱟᱫᱚ ᱫᱮᱞᱟ ᱛᱚᱵᱮ ᱚᱱᱛᱮ ᱵᱷᱤᱛᱨᱤ ᱥᱮᱫ ᱜᱤᱧ ᱤᱫᱤ ᱞᱮᱵᱚᱱ ᱜᱮ, ᱪᱮᱫ ᱠᱚ ᱠᱟᱹᱢᱤ ᱦᱚᱨᱟ ᱠᱚ ᱪᱟᱞᱟᱜ ᱠᱟᱱᱟ, ᱪᱮᱫ ᱞᱮᱠᱟ ᱠᱷᱮᱞᱟ ᱪᱟᱞᱟᱜ ᱠᱟᱱᱟ᱾ ᱟᱨ ᱱᱚᱣᱟ ᱫᱚ ᱠᱟᱱᱟ ᱱᱮᱥᱱᱮᱞ ᱦᱟᱭᱣᱮ, 27 ᱱᱚᱢᱵᱚᱨ ᱱᱮᱥᱱᱮᱞ ᱦᱟᱭᱣᱮ᱾ ᱟᱨ ᱱᱚᱣᱟ ᱟᱲᱮ ᱨᱮᱜᱮ ᱚᱠᱟᱴᱟᱜ ᱫᱚ ᱱᱚᱜᱼᱚᱭ NLC ᱜᱤᱨᱡᱟᱹ ᱚᱲᱟᱜ ᱤᱧ ᱧᱮᱞ ᱦᱚᱪᱚ ᱵᱚᱱᱟ, ᱚᱱᱟ ᱫᱚ NLC mission ᱠᱟᱱᱟ, ᱦᱟᱨᱟᱯᱚᱛᱟᱹ ᱢᱤᱥᱚᱱ᱾ ᱟᱨ ᱚᱱᱟ ᱨᱮᱭᱟᱜ ᱯᱷᱤᱞᱰ ᱨᱮᱜᱮ ᱛᱮᱦᱮᱧ ᱚᱠᱟ ᱫᱚ ᱵᱚᱞ ᱠᱷᱮᱞᱟ ᱠᱚ ᱚᱨᱟᱢ ᱟᱠᱟᱫ, ᱚᱱᱟᱧ ᱧᱮᱞ ᱦᱚᱪᱚ ᱵᱚᱱᱟ᱾ ᱚᱱᱠᱟ᱾ ᱟᱹᱫᱤᱵᱟᱹᱥᱤ ᱭᱩᱛᱷ ᱠᱞᱟᱵᱽ ᱵᱟᱹᱱᱤ ᱰᱩᱝᱨᱤ, ᱢᱮᱱᱫᱚ ᱥᱚᱴ ᱞᱮᱫ ᱜᱮᱭᱟ ᱠᱚ ᱠᱤᱯᱟᱨ, ᱟᱹᱰᱤ ᱢᱚᱡᱽ ᱥᱮᱵᱷ ᱫᱟᱲᱮᱭᱟᱫᱟ᱾ ᱱᱤᱭᱟᱹ ᱚᱠᱛᱮ ᱨᱮᱵᱚᱱ ᱧᱮᱞ ᱫᱟᱲᱮᱭᱟᱜ ᱠᱟᱱᱟ᱾ ᱛᱚ ᱜᱟᱛᱮ ᱠᱚ, ᱚᱱᱠᱟ ᱧᱮᱞ ᱫᱟᱲᱮᱭᱟᱜ ᱠᱟᱱᱟ ᱵᱚᱱ, ᱟᱫᱚ ᱦᱟᱭᱣᱮ ᱟᱲᱮ ᱛᱮ ᱚᱱᱠᱟ ᱜᱟᱹᱰᱤ ᱠᱚ ᱯᱟᱨᱠᱤᱝ ᱠᱟᱱᱟ, ᱟᱹᱰᱤ ᱵᱷᱤᱲ ᱜᱮ ᱦᱩᱭ ᱠᱟᱱᱟ ᱛᱮᱦᱮᱧᱟᱜ ᱱᱚᱣᱟ ᱠᱷᱮᱞᱟ ᱧᱮᱧᱮᱞ, ᱟᱹᱰᱤ ᱥᱟᱺᱜᱤᱧ ᱥᱟᱺᱜᱤᱧ ᱠᱷᱚᱱ ᱠᱚ ᱦᱮᱡ ᱠᱟᱱᱟ᱾ ᱱᱚᱝᱠᱟ᱾ ᱠᱷᱮᱞᱳᱰᱤᱭᱟᱹ, ᱪᱮᱫ ᱞᱮᱠᱟ ᱠᱷᱮᱞᱟ ᱠᱮᱫᱟ ᱯᱮ? ᱠᱷᱮᱞᱟ ᱠᱮᱫᱟᱞᱮ, ᱥᱮᱢᱤᱯᱷᱟᱭᱱᱟᱞ ᱨᱟᱠᱟᱵ ᱠᱟᱱᱟ᱾ ᱟᱪᱪᱷᱟ, ᱢᱟ, ᱢᱟ, ᱢᱟ᱾ ᱵᱚᱞ ᱠᱚᱱᱴᱨᱳᱞ ᱨᱮ ᱢᱮᱱᱟᱜᱼᱟ ᱟᱹᱫᱤᱵᱟᱹᱥᱤ ᱭᱩᱛᱷ ᱠᱞᱟᱵᱽ ᱵᱟᱹᱱᱤ ᱰᱩᱝᱨᱤ᱾ ᱚᱯᱟᱨ ᱟᱨᱦᱚᱸ ᱞᱟᱹᱭ ᱫᱚᱲᱦᱟᱣ ᱠᱟᱫᱟᱭ ᱯᱚᱯᱩ ᱵᱷᱟᱭ᱾ ᱚᱠᱚᱭ ᱜᱳᱞᱟ ᱱᱤᱭᱟᱹ ᱚᱠᱛᱮ ᱨᱮ? ᱨᱟᱱᱤ᱾ ᱢᱮᱛᱟᱜ ᱢᱮ ᱯᱨᱟᱭ ᱵᱮᱠᱟᱨ ᱨᱮᱫᱚ ᱵᱟᱝ, ᱢᱮᱱᱠᱷᱟᱱ ᱱᱚᱣᱟ ᱨᱟᱱᱤ ᱮᱱᱮᱡ ᱨᱮ ᱚᱠᱚᱭ ᱜᱳᱞᱟ 500 ᱮ ᱧᱟᱢ ᱫᱟᱲᱮᱭᱟᱜᱼᱟ, 500 ᱴᱟᱠᱟ᱾ ᱯᱟᱸᱪ᱾ पप्पू भाई, क्या लगता है, 500 रुपीज कौन लेगा? बाबा तिलका मांझी, लेकिन यहाँ पे स्लिप हो गया पैर। ᱡᱩᱫᱤ ᱯᱮ ᱫᱩᱲᱩᱵ ᱞᱮᱱᱠᱷᱟᱱ ᱥᱟᱭᱤᱰ ᱯᱮ ᱮᱢ ᱞᱮᱱᱠᱷᱟᱱ᱾ ᱵᱚᱠᱟ ᱪᱳᱫᱟ᱾ ᱥᱚᱴ ᱦᱩᱭ ᱞᱮᱱ ᱜᱮᱭᱟ, ᱢᱮᱱᱠᱷᱟᱱ ᱥᱚᱴ ᱨᱮ ᱮᱴᱮᱠᱤᱝ ᱢᱳᱰ ᱨᱮ ᱢᱮᱱᱟᱜ ᱠᱚᱣᱟ ᱱᱤᱭᱟᱹ ᱚᱠᱛᱮ ᱨᱮ ᱡᱷᱤᱞᱤᱢᱤᱞᱤ ᱠᱞᱟᱵᱽ ᱥᱨᱤᱱᱚᱜᱚᱨ FC ᱨᱮᱱ᱾ ᱢᱮᱱᱠᱷᱟᱱ ᱚᱱᱟ ᱡᱷᱤᱞᱤᱢᱤᱞᱤ FC, ᱢᱮᱱᱠᱷᱟᱱ ᱰᱤᱯᱷᱮᱱᱰᱟᱨ ᱦᱟᱨᱟᱯᱩᱛᱟᱹ ᱥᱯᱳᱨᱴᱤᱝ ᱠᱞᱟᱵᱽ ᱨᱮᱱ ᱟᱹᱰᱤ ᱛᱟᱜᱲᱟ ᱜᱮᱭᱟ ᱠᱚ᱾ ᱠᱞᱟᱵᱽ ᱰᱟᱹᱣᱨᱤ ᱵᱚᱞ ᱟᱹᱰᱤ ᱢᱚᱡᱽ ᱦᱮᱡ ᱮᱱᱟ᱾ अच्छा पासिंग यहाँ पे झिलिमिली FC ने, बहुत अच्छा जर्सी नंबर 9 ने लेके गया, बहुत ही अच्छा, लेकिन नहीं हुआ फिर से। स्पोर्टिंग क्लब के मेंबर्स यहाँ पे डांस करेंगे। दूसरा सेमीफाइनल मैच खेला जाएगा दामरापारा FC versus waste Bengal आदिवासी यूथ क्लब के बीच। और यहाँ पे इंजरी होते हुए वेस्ट बंगाल के प्लेयर को किक लगा है। ᱛᱚ ᱜᱟᱛᱮ ᱠᱚ, ᱛᱮᱦᱮᱧᱟᱜ ᱱᱚᱣᱟ ᱦᱟᱨᱟᱯᱩᱛᱟᱹ one day knockout football tournament ᱨᱮ ᱚᱠᱟᱴᱟᱜ ᱫᱚ ᱜᱨᱮᱱᱰ ᱯᱷᱤᱱᱟᱞᱮ ᱢᱤᱫ ᱜᱷᱟᱹᱲᱤ ᱛᱟᱭᱚᱢ ᱠᱷᱟᱱ ᱜᱮ ᱦᱩᱭᱩᱜᱼᱟ᱾ ᱟᱨ ᱚᱱᱠᱟ ᱯᱞᱮᱭᱟᱨ ᱠᱚᱠᱚ ᱥᱟᱯᱲᱟᱣ ᱠᱟᱱᱟ᱾ ᱜᱨᱮᱱᱰ ᱯᱷᱤᱱᱟᱞᱮ ᱚᱠᱟ ᱫᱚ ᱦᱩᱭᱩᱜ ᱠᱟᱱᱟ, ᱢᱤᱫ ᱜᱷᱟᱹᱲᱤ ᱛᱟᱭᱚᱢ ᱠᱷᱟᱱ ᱜᱮ ᱩᱱᱠᱩ ᱯᱞᱮᱭᱟᱨ ᱠᱚ ᱯᱷᱮᱰᱚᱜᱼᱟ᱾ ᱟᱨ ᱧᱮᱞ ᱦᱚᱪᱚ ᱫᱟᱲᱮᱭᱟᱵᱚᱱᱟᱹᱧ, ᱟᱹᱰᱤ ᱛᱟᱜᱲᱟ ᱠᱚ ᱥᱟᱯᱲᱟᱣ ᱠᱟᱱᱟ᱾ ᱢᱤᱫ ᱜᱷᱟᱹᱲᱤ ᱛᱟᱭᱚᱢ ᱠᱷᱟᱱ ᱜᱮ ᱱᱩᱠᱩ ᱵᱟᱱᱟᱨ ᱯᱞᱮᱭᱟᱨ ᱛᱟᱞᱟᱨᱮ ᱟᱹᱰᱤ ᱜᱷᱟᱴᱟ ᱢᱟᱹᱨ ᱠᱷᱮᱞᱟ ᱜᱮ ᱦᱩᱭᱩᱜᱼᱟ᱾ ᱱᱩᱠᱩ ᱫᱚᱠᱚ ᱦᱩᱭᱩᱜ ᱠᱟᱱᱟ ᱦᱚᱨᱤᱱᱚᱜᱚᱨ FC ᱟᱨ ᱡᱷᱤᱞᱢᱤᱞ ᱠᱞᱟᱵᱽ ᱦᱚᱨᱤᱱᱚᱜᱚᱨ, ᱟᱨ ᱱᱩᱠᱩ ᱫᱚᱠᱚ ᱦᱩᱭᱩᱜ ᱠᱟᱱᱟ ᱟᱹᱫᱤᱵᱟᱹᱥᱤ ᱭᱚᱝ ᱳᱭᱮᱥᱴ ᱵᱮᱝᱜᱚᱞ, ᱱᱩᱠᱩ ᱛᱟᱞᱟᱨᱮ ᱱᱤᱛᱚᱜ ᱟᱹᱰᱤ ᱜᱷᱟᱴᱟᱢᱳᱲ ᱠᱷᱮᱞᱟ ᱜᱮ ᱦᱩᱭᱩᱜᱼᱟ ᱱᱚᱝᱠᱟ᱾ Best of luck. ᱛᱚ ᱜᱟᱛᱮ ᱠᱚ ᱦᱚᱸ ᱵᱚᱱ ᱧᱮᱞ ᱫᱟᱲᱮᱭᱟᱠᱚ ᱠᱟᱱᱟ, ᱱᱩᱠᱩ ᱫᱚ ᱟᱹᱫᱤᱵᱟᱹᱥᱤ ᱭᱚᱝᱥᱴᱟᱨ ᱠᱞᱟᱵᱽ ᱳᱭᱮᱥᱴ ᱵᱮᱝᱜᱚᱞ᱾ ᱟᱨ ᱱᱩᱠᱩ ᱫᱚ ᱡᱷᱤᱞᱢᱤᱞ ᱠᱞᱟᱵᱽ ᱦᱚᱨᱤᱱᱚᱜᱚᱨ᱾ प्राइज मनी जो है, पहला 15,000 रुपीज डोनेट किया है विकास बर्मन जी ने। बेहतरीन कीपिंग यहाँ पे झिलमिली के क्लब के गोलकीपर द्वारा। और दूसरा आराध्या नर्सरी एंड एग्रीकल्चर फार्म, जो कि एनआरएल फार्म जो था, वो अब भारत पेट्रोलियम हो चुका है। भारत पेट्रोलियम फार्म के ऑपोजिट। और ये जो सजावट है, पेंडल वगैरह डोनेट किया है हमारे सिमुलटापू आउटपोस्ट के आईसी सर संजय कुमार रॉय जी ने। के लिए। ऑरेंज कलर के जर्सी में है झिलीमिली क्लब हरिनगर और येलो जर्सी में है वेस्ट बंगाल के आदिवासी यूथ क्लब बानीडोरी। अभी तक कोई स्कोर नहीं हुआ है और इसी के साथ पहला हाफ टाइम नहीं है, इसीलिए ᱛᱚ ᱜᱟᱛᱮ ᱠᱚ, ᱧᱮᱞ ᱠᱮᱫᱟ ᱵᱚᱱ ᱛᱮᱦᱮᱧᱟᱜ ᱱᱚᱣᱟ ᱠᱚᱫᱚ ᱦᱟᱨᱟᱯᱩᱛᱟᱹ ᱥᱯᱳᱨᱴᱤᱝ ᱠᱞᱟᱵᱽ ᱠᱷᱚᱱ ᱚᱨᱟᱢ ᱟᱠᱟᱱ one day knockout football tournament ᱨᱮᱭᱟᱜ ᱯᱷᱟᱭᱱᱟᱞ ᱠᱷᱮᱞᱟ ᱨᱮ, ᱱᱚᱣᱟ ᱯᱷᱟᱭᱱᱟᱞ ᱠᱷᱮᱞᱟ ᱨᱮ ᱦᱤᱸᱥ ᱠᱚ ᱦᱟᱛᱟᱣ ᱞᱮᱫᱟ ᱡᱷᱤᱞᱢᱤᱞ ᱠᱞᱟᱵᱽ ᱟᱨ ᱟᱹᱫᱤᱵᱟᱹᱥᱤ ᱭᱚᱝᱥᱴᱟᱨ ᱠᱞᱟᱵᱽ ᱳᱭᱮᱥᱴ ᱵᱮᱝᱜᱚᱞ᱾ ᱟᱨ ᱱᱩᱠᱩ ᱛᱟᱞᱟᱨᱮ ᱠᱷᱮᱞᱟ ᱛᱮᱫᱚ ᱵᱟᱱᱟᱨ ᱫᱚᱞ ᱨᱮᱱ ᱜᱮ ᱥᱚᱢᱟᱱ ᱥᱚᱢᱟᱱ 0-0 ᱥᱠᱳᱨ᱾ ᱟᱫᱚ ᱱᱤᱛᱚᱜ ᱴᱨᱟᱭ ᱵᱨᱮᱠᱟᱨ ᱛᱮ ᱩᱱᱠᱩᱣᱟᱜ ᱯᱷᱚᱞᱟᱯᱷᱚᱞ ᱠᱚ ᱩᱫᱩᱜᱟ ᱱᱟᱦᱟᱜ᱾ ᱟᱫᱚ ᱧᱮᱞᱚᱜ ᱠᱟᱱ ᱜᱮ ᱚᱠᱚᱭ ᱠᱚ ᱡᱤᱛᱟᱹᱜ ᱠᱟᱱᱟ᱾ ᱟᱹᱰᱤ ᱛᱟᱹᱯᱤᱥ ᱜᱮ ᱚᱱᱠᱟ ᱧᱮᱧᱮᱞᱤᱭᱟᱹ ᱠᱚᱦᱚᱸ ᱠᱚ ᱡᱟᱨᱣᱟ ᱠᱟᱱᱟ᱾ ᱛᱚ ᱧᱮᱞ ᱦᱚᱪᱚ ᱵᱚᱱᱟ᱾ ᱟᱫᱚ ᱱᱤᱛᱚᱜ ᱢᱤᱫ ᱜᱷᱟᱹᱲᱤᱡ ᱛᱟᱭᱚᱢ ᱠᱷᱟᱱ ᱜᱮ ᱴᱨᱟᱭ ᱵᱨᱮᱠᱟᱨ ᱛᱮ ᱩᱱᱠᱩᱣᱟᱜ ᱯᱷᱚᱞᱟᱯᱷᱚᱞ ᱫᱚ ᱵᱚᱱ ᱧᱮᱞ ᱫᱟᱲᱮᱭᱟᱜ ᱠᱟᱱᱟ ᱱᱟᱦᱟᱜ᱾ ᱵᱟᱱᱟᱨ ᱫᱚᱞ ᱨᱮᱱ ᱠᱚ ᱟᱹᱰᱤ ᱢᱚᱡᱽ ᱠᱚ ᱠᱷᱮᱞᱟ ᱠᱮᱫᱟ, ᱢᱮᱱᱠᱷᱟᱱ ᱠᱷᱮᱞᱟ ᱛᱮᱫᱚ ᱵᱟᱠᱚ ᱜᱳᱞ ᱫᱟᱲᱮᱭᱟᱫᱟ᱾ ᱢᱮᱱᱠᱷᱟᱱ ᱱᱤᱛᱚᱜ ᱧᱮᱞᱮᱫ ᱠᱟᱱ ᱜᱮᱵᱚᱱ ᱵᱷᱟᱭᱜᱚ ᱚᱠᱟ ᱥᱮᱫ ᱦᱚᱭ ᱟᱹᱪᱩᱨᱚᱜ ᱠᱟᱱᱟ ᱱᱟᱦᱟᱜ᱾ ᱢᱤᱥᱚᱱ ᱠᱟᱱᱟ᱾ शॉट गोल दाग चुके हैं। ᱟᱯᱮ ᱦᱚᱸ ᱡᱚᱛᱚ ᱦᱚᱲᱤᱧ ᱠᱮᱢᱮᱨᱟ ᱯᱮ᱾ ᱛᱚ ᱜᱟᱛᱮ ᱠᱚ ᱦᱚᱸ ᱚᱱᱠᱟ ᱟᱹᱰᱤ ᱫᱩᱸᱜᱩᱫ ᱫᱩᱸᱜᱩᱫ ᱜᱮ, ᱞᱩᱪᱩᱫ ᱞᱩᱪᱩᱫ ᱜᱮ ᱛᱮᱦᱮᱧᱟᱜ ᱱᱚᱣᱟ ᱦᱟᱨᱟᱯᱩᱛᱟᱹ ᱥᱯᱳᱨᱴᱤᱝ ᱠᱞᱟᱵᱽ ᱨᱮᱭᱟᱜ ᱵᱚᱞ ᱜᱟᱹᱰᱤ ᱵᱮᱲᱦᱟᱭ ᱛᱮᱦᱚᱸ ᱚᱱᱠᱟ ᱠᱚ ᱫᱩᱲᱩᱵ ᱟᱹᱪᱩᱨ ᱠᱟᱱᱟ᱾ One day knockout football tournament ᱠᱚᱫᱚ ᱱᱚᱰᱮ ᱵᱟᱹᱲᱛᱤ ᱞᱮᱱ, ᱟᱨ ᱱᱚᱣᱟ ᱫᱚ ᱜᱨᱮᱱᱰ ᱯᱷᱤᱱᱟᱞᱮ ᱠᱟᱱᱟ, ᱯᱷᱟᱭᱱᱟᱞ ᱨᱟᱣᱩᱱᱰ ᱨᱮᱭᱟᱜ ᱢᱩᱪᱟᱹᱫ, ᱢᱮᱛᱟᱜ ᱢᱮ ᱴᱨᱟᱭ ᱵᱨᱮᱠᱟᱨ ᱠᱤᱠ ᱛᱮ ᱩᱱᱠᱩᱣᱟᱜ ᱯᱷᱚᱞᱟᱯᱷᱚᱞ ᱠᱚ ᱵᱚᱱ ᱧᱮᱞᱟ ᱱᱟᱦᱟᱜ᱾ ᱴᱤᱢ ᱥᱮ᱾ ᱟᱫᱚ ᱦᱚᱸᱜᱼᱚ ᱱᱚᱝᱠᱟ᱾ उनकी टीम से दूसरा शॉट मारने के लिए आए हैं रवि। ᱪᱚᱠᱞᱮᱴ ᱵᱟᱹᱱᱩᱜ ᱭᱟ᱾ ᱢᱟ ᱪᱮᱫ ᱮᱢ ᱢᱮᱱᱟ? ᱵᱟᱹᱱᱩᱜ ᱛᱤᱧᱟᱹ, ᱪᱮᱫ ᱤᱧ ᱪᱤᱠᱟᱹᱭᱟ? ᱦᱮᱸ? ᱱᱚᱜᱼᱚᱭ ᱠᱮᱪᱟᱜ ᱦᱟᱹᱴᱤᱧ ᱯᱮᱭᱟ, ᱤᱱᱟᱹᱜ ᱜᱮᱭᱟ᱾ और इस बार मिस किया है। ᱛᱚ ᱜᱟᱛᱮ ᱠᱚ, ᱠᱷᱮᱞᱟ ᱫᱚ ᱢᱩᱪᱟᱹᱫ ᱮᱱᱟ ᱴᱨᱟᱭᱵᱮᱠᱟᱨ ᱠᱤᱠ ᱛᱮ᱾ ᱱᱩᱠᱩᱣᱟᱜ ᱯᱷᱚᱞᱟᱯᱷᱚᱞ ᱫᱚ ᱵᱚᱱ ᱧᱮᱞ ᱠᱮᱫᱟ᱾ ᱟᱨ ᱱᱚᱣᱟ ᱴᱨᱟᱭᱵᱮᱠᱟᱨ ᱠᱤᱠ ᱨᱮ ᱡᱷᱤᱞᱢᱤᱞ ᱠᱞᱟᱵᱽ ᱫᱚ ᱣᱤᱱᱟᱨ ᱠᱚ ᱦᱩᱭᱱᱟ᱾ ᱟᱨ ᱱᱩᱠᱩ ᱠᱚᱫᱚ AYC ᱟᱹᱫᱤᱵᱟᱹᱥᱤ ᱭᱚᱝᱥᱴᱟᱨ ᱠᱞᱟᱵᱽ ᱣᱮᱥᱴ ᱵᱮᱝᱜᱚᱞ, ᱱᱩᱠᱩ ᱫᱚ ᱨᱟᱱᱟᱨᱥ ᱟᱯ ᱴᱤᱢ ᱠᱚ ᱦᱩᱭᱱᱟ᱾ ᱟᱨ ᱢᱤᱫ ᱜᱷᱟᱹᱲᱤᱡ ᱛᱟᱭᱚᱢ ᱠᱷᱟᱱ ᱜᱮ ᱯᱨᱟᱭᱤᱡᱽ ᱰᱤᱥᱴᱨᱤᱵᱤᱭᱩᱥᱚᱱ ᱯᱨᱳᱜᱨᱟᱢ ᱠᱚ ᱦᱩᱭᱩᱜᱼᱟ, ᱚᱸᱰᱮ ᱯᱨᱳᱜᱨᱟᱢ ᱠᱚ ᱧᱮᱞ ᱦᱚᱪᱚ ᱵᱚᱱᱟ᱾ ᱟᱫᱚ ᱱᱚᱝᱠᱟ, ᱟᱨ ᱱᱚᱣᱟ ᱠᱷᱮᱞᱟ ᱢᱩᱪᱟᱹᱫ ᱥᱟᱶ ᱥᱟᱶᱛᱮ ᱚᱱᱠᱟ ᱵᱮᱲᱦᱟᱭ ᱛᱮ ᱦᱚᱲ ᱠᱚᱵᱚᱱ ᱧᱮᱞ ᱫᱟᱲᱮᱭᱟᱠᱚ ᱠᱟᱱᱟ᱾